ᱠᱮᱨᱟᱞᱟ᱾ ᱵᱷᱟᱨᱚᱛ ᱨᱮᱱᱟᱜ ᱫᱚᱠᱠᱷᱤᱱ ᱱᱟᱠᱷᱟ ᱨᱮ ᱢᱮᱱᱟᱜ ᱱᱚᱣᱟ ᱨᱟᱡᱽᱡᱚ ᱵᱷᱟᱨᱚᱛ ᱨᱮᱱᱟᱜ ᱡᱚᱛᱚ ᱠᱷᱚᱱ ᱩᱱᱱᱚᱛᱤ ᱟᱨ ᱥᱟᱯᱷᱟ ᱨᱟᱡᱽᱡᱚ ᱠᱟᱱᱟ᱾ ᱠᱮᱨᱟᱞᱟ ᱯᱨᱚᱛᱤᱴᱤ ᱟᱛᱳ ᱨᱮ ᱵᱮᱝᱠ ᱟᱨ ᱦᱟᱥᱯᱟᱛᱟᱞ ᱨᱮᱱᱟᱜ ᱥᱩᱵᱤᱫᱷᱟ ᱢᱮᱱᱟᱜᱼᱟ᱾ ᱵᱚᱸᱜᱟᱣᱟᱜ ᱫᱤᱥᱚᱢ ᱠᱮᱨᱟᱞᱟ᱾ ᱵᱷᱟᱨᱚᱛ ᱨᱮᱱᱟᱜ ᱯᱩᱭᱞᱩ ᱥᱮᱨᱢᱟ ᱫᱟᱜ ᱠᱮᱨᱟᱞᱟ ᱨᱮᱜᱮ ᱦᱩᱭᱩᱜᱼᱟ᱾ ᱯᱨᱤᱛᱷᱤᱵᱤ ᱨᱮᱱᱟᱜ ᱡᱚᱛᱚ ᱠᱷᱚᱱ ᱠᱤᱥᱟᱹᱬ ᱦᱤᱱᱫᱩ ᱢᱚᱱᱫᱤᱨ ᱠᱮᱨᱟᱞᱟ ᱨᱮ ᱢᱮᱱᱟᱜᱼᱟ᱾ ᱠᱮᱨᱟᱞᱟ ᱫᱷᱟᱹᱨᱛᱤ ᱨᱮᱱᱟᱜ ᱡᱚᱛᱚ ᱠᱷᱚᱱ ᱡᱟᱹᱥᱛᱤ ᱟᱭᱩᱨᱵᱮᱫᱤᱠ ᱨᱟᱱ ᱵᱟ ᱵᱮᱵᱚᱦᱟᱨ ᱜᱮᱭᱟ ᱠᱚ, ᱚᱱᱟ ᱫᱚ ᱠᱮᱨᱟᱞᱟ ᱨᱟᱡᱽᱡᱚ᱾ ᱠᱮᱨᱟᱞᱟ ᱨᱟᱡᱽᱡᱚ ᱨᱮ ᱠᱚᱲᱟ ᱠᱷᱚᱱ ᱠᱩᱲᱤ ᱠᱚ ᱡᱟᱹᱥᱛᱤ ᱜᱮᱭᱟ, 1084 ᱠᱩᱲᱤ ᱨᱮ 1000 ᱡᱚᱱ ᱠᱚᱲᱟ᱾ ᱠᱮᱨᱟᱞᱟ ᱨᱟᱡᱽᱡᱚ ᱨᱮ ᱵᱷᱟᱨᱚᱛ ᱨᱮᱱᱟᱜ 20% ᱥᱚᱱᱟ ᱠᱮᱨᱟᱞᱟ ᱨᱮᱱ ᱠᱚ ᱵᱮᱵᱚᱦᱟᱨ ᱜᱮᱭᱟ᱾ ᱠᱮᱨᱟᱞᱟ ᱨᱮᱱᱟᱜ ᱵᱟᱯᱞᱟ ᱨᱮ ᱟᱹᱰᱤ ᱠᱟᱡᱟᱠ ᱥᱚᱱᱟ ᱠᱚ ᱵᱮᱵᱚᱦᱟᱨ ᱜᱮᱭᱟ᱾ ᱠᱮᱨᱟᱞᱟ ᱵᱷᱟᱨᱚᱛ ᱨᱮᱱᱟᱜ ᱡᱚᱛᱚ ᱠᱷᱚᱱ ᱡᱟᱹᱥᱛᱤ ᱚᱞᱚᱜ ᱯᱟᱲᱦᱟᱜ ᱨᱟᱡᱽᱡᱚ ᱠᱟᱱᱟ᱾ ᱠᱮᱨᱟᱞᱟ ᱨᱮᱱ ᱯᱨᱟᱭ 94% ᱦᱚᱲ ᱚᱞᱚᱜ ᱯᱟᱲᱦᱟᱜ ᱜᱮᱭᱟ ᱠᱚ ᱟᱨ 100% ᱦᱚᱲ ᱯᱨᱟᱭᱢᱟᱨᱤ ᱥᱤᱠᱠᱷᱟ ᱠᱚ ᱦᱟᱛᱟᱣ ᱠᱟᱫᱟ᱾ ᱠᱮᱨᱟᱞᱟ ᱨᱮᱱᱟᱜ ᱫᱷᱚᱨᱚᱢ ᱠᱚᱫᱚ ᱦᱩᱭᱩᱜ ᱠᱟᱱᱟ ᱦᱤᱱᱫᱩ, ᱢᱩᱥᱞᱤᱢ, ᱠᱷᱨᱤᱥᱴᱟᱱ ᱟᱨᱚ ᱟᱭᱢᱟ ᱨᱚᱠᱚᱢ᱾ ᱵᱷᱟᱨᱚᱛ ᱨᱮᱱᱟᱜ ᱡᱚᱛᱚ ᱠᱷᱚᱱ ᱡᱟᱹᱥᱛᱤ ᱨᱟᱵᱟᱨ ᱩᱛᱯᱟᱫᱚᱠ ᱨᱟᱡᱽᱡᱚ ᱠᱟᱱᱟ ᱠᱮᱨᱟᱞᱟ᱾ ᱠᱮᱨᱟᱞᱟ ᱨᱮᱱ ᱦᱚᱲ ᱟᱹᱰᱤ ᱠᱟᱡᱟᱠ ᱦᱟᱹᱛᱤ ᱠᱚ ᱟᱹᱥᱩᱞ ᱠᱚᱜᱮᱭᱟ᱾ ᱠᱮᱨᱟᱞᱟ ᱨᱮᱱᱟᱜ ᱢᱚᱱᱫᱤᱨ ᱟᱨ ᱞᱳᱠᱟᱞ ᱦᱚᱲ ᱨᱮᱦᱚᱸ ᱟᱹᱰᱤ ᱠᱟᱡᱟᱠ ᱦᱟᱹᱛᱤᱢ ᱧᱮᱞ ᱧᱟᱢ ᱠᱚᱣᱟ᱾ ᱠᱮᱨᱟᱞᱟ ᱨᱟᱡᱽᱡᱚ ᱨᱮᱱᱟᱜ ᱡᱤᱰᱤᱯᱤ ᱫᱚ ᱦᱩᱭᱩᱜ ᱠᱟᱱᱟ 8.55 ᱞᱟᱠᱷ ᱠᱳᱴᱤ ᱴᱟᱠᱟ᱾ ᱵᱷᱟᱨᱚᱛ ᱨᱮᱱᱟᱜ ᱡᱚᱛᱚ ᱠᱷᱚᱱ ᱡᱟᱹᱥᱛᱤ ᱡᱟᱦᱟᱸ ᱨᱮ ᱱᱟᱨᱠᱮᱞ ᱫᱟᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱠᱮᱨᱟᱞᱟ᱾ ᱠᱮᱨᱟᱞᱟ ᱨᱮᱱᱟᱜ 7.70 ᱞᱚᱠᱠᱷᱚ ᱦᱮᱠᱴᱚᱨ ᱠᱷᱮᱛ ᱨᱮ ᱱᱟᱨᱠᱮᱞ ᱫᱟᱨᱮ ᱠᱚ ᱨᱚᱦᱚᱭ ᱜᱮᱭᱟ᱾ ᱵᱷᱟᱨᱚᱛ ᱨᱮᱱᱟᱜ ᱡᱚᱛᱚ ᱠᱷᱚᱱ ᱡᱟᱹᱥᱛᱤ ᱜᱤᱫᱽᱨᱟᱹ ᱵᱟᱠᱚ ᱜᱚᱡᱚᱜᱼᱟ, ᱚᱱᱟ ᱫᱚ ᱠᱮᱨᱟᱞᱟ ᱨᱟᱡᱽᱡᱚ ᱨᱮᱱᱟᱜ᱾ ᱠᱮᱨᱟᱞᱟ ᱨᱟᱡᱽᱡᱚ ᱨᱮᱱ ᱦᱚᱲ ᱟᱹᱰᱤ ᱠᱟᱡᱟᱠ ᱦᱟᱺᱰᱤ ᱠᱚ ᱧᱩᱭ ᱜᱮᱭᱟ, ᱵᱚᱪᱷᱚᱨ ᱨᱮ ᱯᱨᱟᱭ 8 ᱞᱤᱴᱟᱨ ᱠᱷᱚᱱ ᱦᱚᱸ ᱡᱟᱹᱥᱛᱤ, ᱡᱟᱦᱟᱸ ᱯᱟᱧᱡᱟᱵᱽ ᱟᱨ ᱦᱚᱨᱤᱭᱟᱱᱟ ᱨᱟᱡᱽᱡᱚ ᱠᱷᱚᱱ ᱦᱚᱸ ᱡᱟᱹᱥᱛᱤ ᱜᱮᱭᱟ᱾ ᱵᱷᱟᱨᱚᱛ ᱨᱮᱱᱟᱜ ᱯᱨᱚᱛᱷᱚᱢ ᱜᱤᱨᱡᱟᱹ ᱚᱲᱟᱜ ᱟᱨ ᱢᱚᱥᱡᱤᱫ ᱠᱮᱨᱟᱞᱟ ᱨᱮᱜᱮ ᱠᱚ ᱵᱮᱱᱟᱣ ᱞᱮᱫᱟ᱾ ᱵᱷᱟᱨᱚᱛ ᱨᱮᱱᱟᱜ ᱯᱨᱚᱛᱷᱚᱢ ᱚᱭᱮᱞ ᱠᱟᱨᱠᱷᱟᱱᱟ ᱠᱮᱨᱟᱞᱟ ᱨᱮ ᱦᱩᱭ ᱞᱮᱱᱟ᱾ ᱠᱮᱨᱟᱞᱟ ᱵᱷᱟᱨᱚᱛ ᱨᱮᱱᱟᱜ ᱯᱨᱚᱛᱷᱚᱢ ᱨᱟᱡᱽᱡᱚ ᱠᱟᱱᱟ ᱡᱟᱦᱟᱸ ᱨᱮ ᱯᱩᱱᱭᱟ ᱤᱱᱴᱟᱨᱱᱮᱥᱱᱟᱞ ᱮᱭᱟᱨᱯᱳᱨᱴ ᱢᱮᱱᱟᱜᱼᱟ᱾ ᱵᱷᱟᱨᱚᱛ ᱨᱮᱱᱟᱜ ᱯᱨᱚᱛᱷᱚᱢ ᱰᱤᱡᱤᱴᱟᱞ ᱨᱟᱡᱽᱡᱚ ᱠᱟᱱᱟ ᱠᱮᱨᱟᱞᱟ᱾ ᱠᱮᱨᱟᱞᱟ ᱨᱮᱱᱟᱜ ᱥᱚᱨᱠᱟᱨᱤ ᱵᱷᱟᱥᱟ ᱫᱚ ᱦᱩᱭᱩᱜ ᱠᱟᱱᱟ ᱢᱟᱞᱤᱭᱟᱞᱟᱢ ᱟᱨ ᱤᱝᱞᱤᱥ᱾ ᱠᱮᱨᱟᱞᱟ ᱨᱮᱱ ᱡᱚᱛᱚ ᱦᱚᱲ ᱱᱤᱡᱮᱨᱟᱜ ᱡᱟᱭᱜᱟ ᱨᱮ ᱚᱲᱟᱜ ᱢᱮᱱᱟᱜ ᱛᱟᱠᱚᱣᱟ᱾ ᱵᱷᱟᱨᱚᱛ ᱨᱮᱱ ᱦᱚᱲ ᱡᱟᱦᱟᱸ ᱨᱮ 64 ᱵᱚᱪᱷᱚᱨ ᱠᱚ ᱵᱟᱧᱪᱟᱜᱼᱟ, ᱚᱱᱟ ᱡᱟᱭᱜᱟ ᱨᱮ ᱠᱮᱨᱟᱞᱟ ᱨᱮᱱ ᱦᱚᱲ 75 ᱵᱚᱪᱷᱚᱨ ᱡᱟᱹᱥᱛᱤ ᱠᱚ ᱵᱟᱧᱪᱟᱜᱼᱟ, ᱡᱟ ᱜᱚᱴᱟ ᱵᱷᱟᱨᱚᱛ ᱵᱚᱨᱥᱚ ᱨᱮ ᱟᱹᱰᱤ ᱜᱮ ᱟᱡᱚᱵ ᱜᱮᱭᱟ᱾ ᱱᱚᱝᱠᱟ ᱜᱮ ᱮᱢᱮᱡᱤᱝ ᱵᱷᱤᱰᱤᱭᱳ ᱧᱮᱞ ᱞᱟᱹᱜᱤᱫ ᱟᱞᱮᱭᱟᱜ ᱪᱮᱱᱮᱞ ᱥᱟᱵᱥᱠᱨᱟᱭᱤᱵ ᱛᱟᱞᱮ ᱯᱮ᱾